ᱮ ᱜᱚ, ᱚᱸᱰᱮ ᱫᱚ ᱪᱮᱫ ᱮᱢ ᱪᱤᱠᱟᱹᱭᱟ? ᱫᱮᱞᱟ ᱥᱮ, ᱫᱮᱞᱟ ᱥᱮ, ᱦᱤᱡᱩᱜ ᱢᱮ ᱫᱮ᱾ ᱦᱟᱴ ᱥᱮᱱ ᱠᱟᱹᱴᱤᱡ ᱥᱮᱱ ᱦᱩᱭᱩᱜᱼᱟ᱾ ᱡᱤᱞ ᱟᱹᱰᱤ ᱡᱳᱨ ᱡᱚᱢ ᱥᱟᱱᱟ ᱠᱟᱱᱟ ᱛᱮᱦᱮᱧ, ᱠᱟᱹᱴᱤᱡ 1 ᱠᱤᱞᱳ ᱜᱟᱱ ᱡᱤᱞ ᱟᱹᱜᱩ ᱦᱩᱭᱩᱜᱼᱟ᱾ ᱪᱮᱫ ᱮᱢ ᱦᱚᱦᱚᱭᱮᱫᱼᱟ? ᱦᱮᱸ? ᱪᱮᱫ ᱮᱢ ᱦᱚᱦᱚᱭᱮᱫᱼᱟ? ᱮ ᱜᱚ, ᱚᱱᱮ ᱡᱮ ᱯᱩᱭᱥᱟᱹ ᱥᱮᱛᱟᱜ ᱤᱧ ᱮᱢᱟᱫ ᱢᱮ ᱛᱟᱦᱮᱸᱫ᱾ ᱦᱮᱸ᱾ ᱦᱟᱥᱟᱞᱟ ᱯᱩᱭᱥᱟᱹ 500 ᱴᱟᱠᱟ᱾ ᱦᱳᱭ᱾ ᱚᱸᱰᱮ ᱠᱷᱚᱡ 200 ᱴᱟᱠᱟ ᱤᱢᱟᱹᱧ ᱢᱮ, ᱵᱩᱡᱷᱟᱹᱣ᱾ ᱛᱮᱦᱮᱧ ᱫᱚ ᱡᱤᱞᱤᱧ ᱟᱹᱜᱩᱣᱟᱞᱟᱝᱟ, ᱵᱩᱡᱷᱟᱹᱣ᱾ ᱡᱤᱞ? ᱦᱳᱭ, 1 ᱠᱤᱞᱳ ᱜᱟᱱ ᱡᱤᱞᱤᱧ ᱟᱹᱜᱩᱭᱟ, ᱥᱤᱢ ᱡᱤᱞ ᱛᱟᱱᱟᱜ᱾ ᱳ ᱱᱳ! ᱫᱩ, ᱫᱩ, ᱫᱩ᱾ ᱟᱹᱰᱤ ᱫᱤᱱ ᱯᱚᱨᱮ ᱡᱤᱞ ᱠᱟᱹᱴᱤᱡ ᱡᱚᱢ ᱥᱟᱱᱟ ᱠᱟᱱᱟ᱾ ᱠᱟᱹᱴᱤᱡ ᱛᱮᱞᱟᱝ ᱠᱚᱥᱟᱣ ᱟᱛᱮ ᱛᱮᱦᱮᱧ ᱫᱚᱧ ᱮᱢᱟᱜᱼᱟ ᱵᱷᱟᱹᱜᱤ ᱧᱚᱜ᱾ ᱫᱮ, ᱫᱮ, ᱟᱨ ᱵᱮᱜᱽ ᱮᱢ᱾ ᱱᱚᱣᱟ ᱢᱚᱬᱮ, ᱮ ᱜᱚ, ᱢᱮᱫ ᱫᱚ ᱵᱮᱥ ᱜᱮ ᱛᱟᱢᱟ ᱥᱮ ᱵᱟᱝ? ᱱᱚᱣᱟ ᱫᱚ 500 ᱫᱚ ᱵᱟᱝ ᱠᱟᱱᱟ, ᱱᱚᱣᱟ ᱫᱚ 10 ᱴᱟᱠᱟ ᱠᱟᱱᱟ᱾ ᱵᱟᱲᱟᱭ ᱜᱤᱭᱟᱹᱧ 10 ᱴᱟᱠᱟ ᱠᱟᱱᱟ᱾ ᱛᱚᱵᱮ ᱱᱚᱣᱟ ᱛᱮᱫᱚ ᱡᱤᱞ, ᱥᱤᱢᱟᱜ ᱨᱟᱢᱟ ᱦᱚᱸ ᱵᱟᱝ ᱧᱟᱢᱚᱜ? ᱮ ᱜᱚ, ᱚᱱᱟ ᱯᱩᱭᱥᱟᱹ ᱫᱚ ᱥᱮ, ᱦᱮᱸ᱾ ᱥᱮᱛᱟᱜ ᱥᱟᱹᱲᱤ ᱵᱟᱞᱟ ᱦᱮᱡ ᱞᱮᱱᱟ, ᱦᱮᱸ᱾ ᱟᱨ ᱥᱟᱹᱲᱤᱧ ᱦᱟᱛᱟᱣ ᱟᱠᱟᱫ᱾ ᱥᱮᱛᱟᱜ ᱥᱟᱹᱲᱤ ᱵᱟᱞᱟᱭ ᱦᱮᱡ ᱞᱮᱱᱟ, ᱚᱱᱟ 500 ᱴᱟᱠᱟ ᱠᱷᱚᱡ, ᱢᱟᱱᱮ, ᱡᱷᱚᱛᱚᱢ ᱠᱷᱚᱨᱪᱚ ᱠᱟᱜᱼᱟ, 10 ᱴᱟᱠᱟᱢ ᱵᱟᱹᱲᱛᱤ ᱠᱟᱜᱼᱟ᱾ ᱦᱳᱭ᱾ ᱦᱮᱸ? ᱚᱠᱟ ᱥᱟᱹᱲᱤ ᱢᱟᱥᱮ, ᱚᱠᱟ ᱥᱟᱹᱲᱤ? ᱢᱟᱥᱮ, ᱢᱟᱥᱮ, ᱟᱹᱜᱩᱭ ᱢᱮᱥᱮ᱾ ᱧᱮᱞ ᱧᱚᱜ ᱞᱮᱜᱤᱧ, ᱚᱠᱟ ᱞᱮᱠᱟᱱ ᱥᱟᱹᱲᱤ? ᱪᱮᱫ ᱮᱢ ᱢᱮᱛᱟ ᱠᱚᱣᱟ ᱱᱩᱠᱩ ᱦᱚᱲ ᱫᱚ? ᱡᱤᱞ ᱡᱚᱢ ᱥᱟᱱᱟᱧ ᱠᱟᱱ ᱛᱟᱦᱮᱸᱜᱼᱟ, ᱦᱟᱹᱱᱤ ᱫᱚ ᱞᱟᱝ ᱥᱟᱹᱲᱤ ᱦᱟᱛᱟᱣ ᱠᱟᱜᱼᱟ᱾ ᱱᱚᱜᱼᱚᱭ ᱧᱮᱞ ᱢᱮᱥᱮ ᱛᱤᱱᱟᱹᱜ ᱵᱮᱥᱟ᱾ ᱱᱚᱜᱼᱚᱭ ᱵᱟ, ᱥᱟᱵ ᱢᱮᱥᱮ, ᱥᱟᱵ ᱢᱮ᱾ ᱱᱚᱜᱼᱚᱭ ᱵᱟ, ᱱᱚᱜᱼᱚᱭ ᱵᱟ᱾ ᱦᱳᱭ᱾ ᱦᱮᱸ? ᱦᱳᱭ᱾ ᱱᱚᱜᱼᱚᱭ ᱛᱚ᱾ ᱦᱳᱭ᱾ ᱪᱮᱫᱟᱜ ᱮᱢ ᱛᱷᱩᱣᱟᱜ ᱠᱟᱱᱟ? ᱪᱮᱫ ᱮᱢ ᱢᱚᱱᱮ ᱠᱮᱜᱼᱟ? ᱱᱚᱣᱟ ᱫᱚ ᱪᱮᱫ ᱮᱢ ᱢᱚᱱᱮ ᱠᱮᱜᱼᱟ? ᱢᱟᱜᱽᱲᱟ ᱛᱮ ᱦᱮᱡ ᱟᱠᱟᱱᱟ ᱥᱟᱹᱲᱤ ᱫᱚ? ᱢᱟᱜᱽᱲᱟ ᱛᱮ? ᱤᱧ ᱯᱩᱭᱥᱟᱹᱧ ᱟᱹᱜᱩ ᱞᱮᱫ ᱠᱷᱟᱹᱛᱤᱨ ᱚᱱᱟ ᱯᱩᱭᱥᱟᱹ ᱛᱮ ᱟᱢᱮᱢ ᱠᱤᱨᱤᱧ ᱠᱟᱜᱼᱟ᱾ ᱦᱳᱭ, ᱟᱢ ᱮᱠᱞᱟᱢ ᱠᱷᱟᱹᱴᱩᱣᱟᱹ ᱟᱠᱟᱫ, ᱤᱧ ᱢᱟ ᱦᱟᱥᱟ ᱢᱟ ᱵᱟᱹᱧ ᱫᱤᱯᱤᱞ ᱟᱠᱟᱫᱼᱟ ᱥᱮ᱾ ᱟᱢ ᱦᱟᱥᱟᱢ ᱫᱤᱯᱤᱞ ᱞᱮᱜᱼᱟ? ᱟᱫᱚ ᱤᱧ ᱡᱩᱫᱤ ᱵᱟᱹᱧ ᱢᱟᱜ ᱯᱩᱸᱡᱤ ᱠᱮᱭᱟ, ᱟᱢ ᱪᱤᱠᱟᱹᱢ ᱫᱤᱯᱤᱞ ᱠᱮᱭᱟ? ᱪᱤᱠᱟᱹᱧ ᱫᱤᱯᱤᱞ ᱠᱮᱭᱟ? ᱚᱱᱟ ᱫᱚᱧ ᱜᱚᱲᱚ ᱠᱟᱜ ᱢᱮᱭᱟ ᱥᱮ ᱵᱟᱝᱟ, ᱞᱟᱹᱭ ᱢᱮᱥᱮ? ᱡᱷᱚᱛᱚ ᱯᱩᱭᱥᱟᱹ ᱤᱧᱟᱹᱜ ᱯᱩᱭᱥᱟᱹ ᱦᱚᱸ ᱦᱩᱭ ᱟᱠᱟᱱᱟ᱾ ᱟᱢᱟᱜ ᱯᱩᱭᱥᱟᱹ᱾ ᱟᱫᱚ ᱡᱷᱚᱛᱚᱢ ᱠᱷᱚᱨᱪᱟ ᱪᱟᱵᱟᱭᱟ᱾ ᱟᱫᱚ ᱤᱧ ᱵᱟᱹᱧ ᱠᱷᱚᱨᱪᱟᱭᱟ᱾ ᱡᱤᱞᱤᱧ ᱠᱤᱨᱤᱧᱟ, ᱚᱠᱟᱨᱮ ᱯᱩᱭᱥᱟᱹᱧ ᱧᱟᱢᱟ? ᱚᱠᱟᱨᱮᱢ ᱧᱟᱢᱟ ᱚᱱᱟ ᱫᱚ ᱟᱢᱮᱢ ᱵᱟᱲᱟᱭᱟ, ᱤᱧ ᱠᱚᱫᱚ ᱵᱟᱹᱧ ᱵᱟᱲᱟᱭᱟ᱾ ᱥᱮ ᱠᱟᱰᱟ ᱰᱟᱝᱨᱤ ᱞᱮᱠᱟᱭ ᱞᱮᱵᱮᱫᱮᱜᱼᱟ᱾ ᱵᱚᱦᱚᱜ ᱠᱚᱭ ᱞᱚᱞᱚ ᱪᱟᱵᱟ ᱦᱚᱪᱚ ᱠᱮᱫᱟ᱾ ᱟᱢᱟᱜ ᱫᱮ, ᱜᱮ᱾ ᱱᱚᱣᱟ ᱯᱩᱭᱥᱟᱹ, ᱱᱚᱣᱟ ᱯᱩᱭᱥᱟᱹ ᱫᱮ᱾ ᱦᱟᱯᱮ ᱦᱟᱸᱜ᱾ ᱪᱮᱫᱟᱜ? ᱚᱱᱟ ᱫᱚ ᱪᱮᱫᱟᱜ ᱮᱢ ᱤᱫᱤᱭᱟ? ᱚᱱᱟ ᱦᱚᱸ ᱫᱮ᱾ ᱦᱟᱺᱰᱤ ᱧᱩ ᱟᱹᱜᱩᱣᱟᱱ ᱜᱮ, ᱛᱟᱨᱯᱚᱨᱮ ᱦᱟᱸᱜ ᱤᱧ ᱮᱢᱟᱢ ᱠᱟᱱᱟ ᱦᱟᱸᱜ᱾ ᱦᱤᱥ, ᱵᱚᱦᱚᱜ ᱠᱚᱭ ᱞᱚᱞᱚ ᱪᱟᱵᱟ ᱠᱮᱫᱟ᱾ ᱢᱟᱥᱮ, ᱢᱟᱥᱮ ᱞᱟᱹᱭ ᱢᱮ, ᱦᱮᱱᱟᱝ ᱪᱮᱫ ᱮᱢ ᱢᱤᱥ ᱠᱚᱞ ᱞᱮᱫ ᱛᱟᱦᱮᱱᱟ? ᱠᱟᱹᱴᱤᱡ ᱵᱤᱡᱤ ᱧᱚᱜ ᱨᱤᱧ ᱛᱟᱦᱮᱸ ᱠᱟᱱᱟ ᱥᱮ, ᱚᱱᱟ ᱠᱷᱟᱹᱛᱤᱨ ᱱᱤᱛᱚᱜ ᱤᱧ ᱧᱮᱞ ᱠᱮᱫ, ᱤᱧ ᱯᱷᱳᱱ ᱠᱮᱫ ᱟᱹᱧ᱾ ᱢᱟ ᱞᱟᱹᱭ ᱢᱮ ᱪᱮᱫ? ᱚᱱᱠᱟ ᱫᱚ ᱪᱮᱫ ᱦᱚᱸ ᱵᱟᱝᱟ, ᱱᱚᱝᱠᱟ ᱜᱮ ᱠᱟᱹᱴᱤᱡ ᱤᱧ ᱯᱷᱳᱱ ᱧᱚᱜ ᱞᱮᱜᱼᱟ᱾ ᱟᱫᱚ ᱢᱟᱱᱮ ᱡᱤᱣᱤ ᱨᱮᱭᱟᱲᱚᱜ ᱞᱮᱠᱟ ᱠᱟᱹᱴᱤᱡ ᱞᱟᱝ ᱜᱟᱯᱟᱞᱢᱟᱨᱟᱣ ᱧᱚᱜ ᱠᱚᱜᱼᱟ᱾ ᱟᱫᱚ ᱦᱳᱭ ᱡᱮ, ᱢᱮᱱᱠᱷᱟᱱ ᱚᱲᱟᱜ ᱨᱮ ᱦᱩᱲᱩ ᱠᱚ ᱛᱟᱥᱮ ᱦᱚᱴᱚ ᱟᱠᱟᱫᱤᱧᱟ᱾ ᱩᱱᱠᱩ ᱵᱤᱫᱷᱩᱣᱟᱹ ᱥᱤᱢ ᱪᱮᱫ ᱮᱢ ᱢᱮᱛᱟ ᱠᱚᱣᱟ, ᱫᱤᱱ ᱥᱟᱨᱟ ᱠᱚ ᱯᱟᱥᱠᱟ ᱛᱟᱥᱮᱭᱟᱜ ᱠᱟᱱᱟ᱾ ᱚᱱᱟ ᱠᱷᱟᱹᱛᱤᱨ ᱩᱱᱠᱩ ᱜᱤᱧ ᱞᱟᱜᱟ ᱟᱹᱪᱩᱨᱮᱫ ᱠᱚᱣᱟ, ᱚᱱᱟ ᱠᱷᱟᱹᱛᱤᱨ ᱠᱟᱹᱴᱤᱡ ᱦᱚᱨᱚᱵᱚᱨᱚ ᱧᱚᱜ ᱨᱮ ᱢᱤᱱᱟᱹᱧᱟ᱾ ᱡᱟᱹᱥᱛᱤ ᱟᱞᱚᱢ ᱦᱚᱨᱚᱵᱚᱨᱚᱜᱼᱟ ᱴᱷᱩᱲᱤ, ᱡᱟᱹᱥᱛᱤ ᱫᱚ ᱟᱞᱚᱢ ᱦᱚᱨᱚᱵᱚᱨᱚᱜᱼᱟ᱾ ᱟᱨ ᱵᱟᱝᱠᱷᱟᱱᱮᱢ ᱪᱤᱠᱤᱡ ᱮᱢᱟᱱ ᱞᱮᱱᱠᱷᱟᱱ ᱱᱟᱦᱟᱜ ᱟᱨᱦᱚᱸ ᱚᱸᱰᱮ ᱚᱠᱚᱭ ᱥᱟᱵ ᱥᱚᱡᱷᱮ ᱢᱮᱭᱟᱭ, ᱢᱟᱥᱮ ᱟᱢᱜᱮ ᱞᱟᱹᱭ ᱢᱮ᱾ ᱚᱱᱟᱛᱤᱧ ᱢᱮᱱᱮᱫ ᱛᱟᱦᱮᱱ, ᱱᱚᱣᱟ ᱚᱲᱟᱜ ᱨᱮᱢᱟ ᱱᱩᱱ ᱢᱟᱨᱟᱝ ᱚᱲᱟᱜ ᱨᱮ ᱟᱭᱳ ᱮᱠᱞᱟ ᱜᱮ ᱠᱟᱹᱢᱤ ᱠᱟᱱᱟᱭ᱾ ᱠᱟᱹᱢᱤ ᱠᱟᱱᱟᱭ ᱢᱟᱱᱮ ᱵᱩᱰᱷᱤ ᱮᱨᱟ ᱦᱚᱲ ᱟᱨ ᱛᱤᱱᱟᱹᱜ ᱮ ᱠᱟᱹᱢᱤᱭᱟ? ᱟᱢ ᱜᱮ ᱡᱩᱫᱤᱧ ᱟᱹᱜᱩ ᱠᱮᱢᱟ ᱦᱩᱱᱟᱹᱝ ᱟᱵᱚ ᱚᱲᱟᱜ ᱛᱮ, ᱮᱱᱠᱷᱟᱱ ᱟᱢᱮᱢ ᱠᱟᱹᱢᱤ ᱠᱮᱭᱟ ᱦᱩᱱᱟᱹᱝ ᱟᱫᱚ᱾ ᱟᱭᱳ ᱱᱟ, ᱟᱯᱱᱟᱨᱮᱢ ᱤᱫᱤᱭᱤᱧᱟ? ᱛᱤᱥᱮᱢ ᱤᱫᱤᱭᱤᱧᱟ? ᱥᱟᱹᱨᱤ? ᱟᱹᱰᱤ ᱫᱚᱢᱮᱧ ᱠᱩᱥᱤᱜᱼᱟ᱾ ᱤ ᱵᱟᱵᱟ, ᱤᱫᱤᱭᱤᱧᱟ ᱟᱠᱚ ᱚᱲᱟᱜ᱾ ᱵᱟᱯᱨᱮ, ᱟᱹᱰᱤ ᱞᱚᱞᱚ ᱵᱩᱡᱷᱟᱹᱜ ᱠᱟᱱ ᱫᱚ ᱛᱮᱦᱮᱧ ᱢᱟ᱾ ᱱᱚᱜᱼᱚᱭ ᱱᱚᱣᱟ ᱵᱟᱦᱨᱮ ᱥᱮᱫ ᱨᱮᱜᱮ ᱡᱟᱹᱯᱤᱫ ᱫᱚ ᱢᱚᱡᱟ ᱵᱩᱡᱷᱟᱹᱜᱼᱟ ᱛᱮᱦᱮᱧ ᱫᱚ᱾ ᱮᱨᱟ ᱛᱤᱧ ᱫᱚᱭ ᱜᱤᱛᱤᱡ ᱮᱱᱟᱭ, ᱟᱹᱰᱤ ᱞᱚᱜᱚᱱᱮ ᱡᱟᱹᱯᱤᱫ ᱠᱮᱜᱼᱟ᱾ ᱦᱮᱸ ᱜᱚ, ᱵᱟᱭ ᱟᱸᱡᱚᱢᱟᱭ ᱱᱤᱛᱚᱜ ᱫᱚ᱾ ᱱᱚᱜᱼᱚᱭ ᱱᱚᱛᱮ ᱨᱮᱜᱮ ᱠᱟᱹᱴᱤᱡ ᱦᱚᱭ ᱵᱟᱡᱟᱜ ᱠᱟᱱᱟ᱾ ᱚᱠᱟᱨᱮᱢ ᱜᱤᱛᱤᱡ ᱮᱱᱟ? ᱵᱮᱨᱮᱫ ᱢᱮ᱾ ᱵᱮᱨᱮᱫ ᱢᱮ᱾ ᱦᱮᱸ? ᱵᱮᱨᱮᱫ ᱠᱟᱱᱟᱢ ᱥᱮ? ᱦᱮᱸ, ᱦᱮᱸ᱾ ᱦᱮᱱᱟᱝ ᱫᱚ ᱟᱹᱰᱤᱢ ᱮᱜᱮᱨᱤᱧ ᱠᱟᱱᱟ, ᱱᱤᱛᱚᱜ ᱫᱚᱢ ᱥᱟᱱᱟᱣ ᱠᱟᱱᱟ ᱤᱧ ᱥᱟᱞᱟᱜ ᱵᱟ? ᱦᱮᱸ, ᱜᱤᱛᱤᱡ ᱵᱟᱢ ᱢᱮᱥᱮ᱾ ᱜᱤᱛᱤᱡ ᱠᱚ ᱵᱟᱹᱧ ᱢᱮᱥᱟ ᱢᱮᱭᱟ᱾ ᱮ ᱜᱚ, ᱮ ᱜᱚ, ᱢᱤᱫᱴᱟᱝ ᱠᱟᱛᱷᱟ ᱟᱸᱡᱚᱢ ᱢᱮ, ᱦᱮᱸ? ᱟᱫᱚ ᱡᱟᱦᱟᱸ ᱛᱤᱱᱟᱹᱜ ᱠᱷᱟᱹᱯᱟᱹᱨᱤ ᱨᱮᱦᱚᱸ ᱛᱤᱨᱤ ᱯᱩᱨᱩᱥ ᱵᱷᱤᱛᱤᱨ ᱨᱮ ᱡᱚᱢ ᱧᱩ ᱟᱨ ᱜᱤᱛᱤᱡ ᱵᱤᱫᱟᱹᱞ ᱨᱮᱫᱚ ᱤᱧ ᱫᱚ ᱟᱢᱤᱡ ᱜᱮ, ᱟᱢ ᱫᱚ ᱤᱧᱤᱡ᱾ ᱪᱮᱫ ᱮᱢ ᱵᱚᱴᱚᱨ ᱵᱚᱴᱚᱨᱚᱜ ᱠᱟᱱᱟ? ᱪᱮᱫ ᱮᱢ ᱵᱚᱴᱚᱨ ᱵᱚᱴᱚᱨᱚᱜ ᱠᱟᱱᱟ? ᱩᱴᱷᱟᱹᱜ ᱢᱮᱧ ᱞᱟᱹᱭᱟᱫ ᱢᱮᱭᱟ ᱥᱮ? ᱟᱫᱚ ᱫᱩᱞᱟᱹᱲ ᱛᱮᱢᱟ ᱠᱟᱹᱴᱤᱡ ᱤᱧ ᱩᱯᱟᱹᱥ ᱧᱚᱜ ᱟᱠᱟᱱᱟ᱾ ᱟᱫᱚ ᱠᱟᱹᱴᱤᱡ ᱛᱟᱞᱟᱝ ᱮᱢ ᱢᱮᱥᱟ ᱠᱤᱧ ᱠᱷᱟᱱ ᱫᱚ ᱱᱟᱯᱟᱭ᱾ ᱟᱞᱚᱢ ᱜᱤᱛᱤᱡᱼᱟ᱾ ᱫᱩᱲᱩᱵ ᱦᱚᱸ ᱟᱞᱚᱢ ᱫᱩᱲᱩᱵᱼᱟ ᱱᱚᱣᱟ ᱯᱟᱨᱠᱚᱢ ᱨᱮᱧ ᱢᱮᱛᱟᱢ ᱠᱟᱱᱟ᱾ ᱚᱠᱟᱨᱮ ᱢᱮᱫ ᱨᱚᱰᱚᱡᱚᱜ ᱠᱟᱱ ᱛᱟᱢᱟ, ᱚᱱᱛᱮ ᱨᱮ ᱨᱚᱰᱚᱡ ᱛᱟᱢ᱾ ᱪᱟᱞᱟᱜ ᱢᱮ᱾ ᱛᱤᱱᱟᱹᱜ ᱤᱧ ᱠᱩᱠᱢᱩ ᱞᱮᱜᱼᱟ ᱵᱟᱯᱞᱟ ᱠᱟᱛᱮᱫ ᱥᱩᱠ ᱨᱤᱧ ᱛᱟᱦᱮᱱᱟ ᱢᱮᱱᱛᱮ, ᱢᱮᱱᱠᱷᱟᱱ ᱚᱠᱟ ᱞᱮᱠᱟᱱ ᱠᱩᱲᱤ ᱡᱤᱧ ᱵᱟᱯᱞᱟᱭᱮᱱᱟ, ᱢᱟᱲᱟᱝ ᱢᱟ ᱟᱹᱰᱤ ᱡᱳᱨᱮ ᱫᱩᱞᱟᱹᱲᱤᱧ ᱠᱟᱱ ᱛᱟᱦᱮᱸᱜᱼᱟᱭ, ᱢᱮᱱᱠᱷᱟᱱ ᱱᱮᱛᱟᱨ ᱱᱮᱛᱟᱨ ᱛᱮᱫᱚ ᱪᱤᱞᱤ ᱠᱚ ᱛᱩᱲ ᱠᱮᱫᱮᱭᱟ ᱥᱮ ᱠᱚ ᱥᱚᱜᱟᱜ ᱟᱫᱮᱭᱟ, ᱫᱤᱱ ᱜᱮ ᱨᱟᱹᱜᱤᱜ ᱠᱟᱱ ᱫᱚᱭ, ᱜᱤᱛᱤᱡ ᱦᱚᱸ ᱵᱟᱭ ᱢᱤᱥᱟᱹᱧ ᱠᱟᱱᱟ᱾ ᱱᱚᱝᱠᱟ ᱛᱮᱢᱟ ᱤᱧ ᱢᱟ ᱱᱚᱣᱟ ᱡᱩᱣᱟᱹᱱ ᱵᱮᱲᱟ ᱨᱮ ᱯᱩᱨᱟᱹ ᱦᱚᱲᱢᱚ ᱠᱷᱟᱨᱟᱯ ᱩᱛᱟᱹᱨᱚᱜ ᱛᱤᱧᱟᱹ᱾ ᱡᱟᱦᱟᱸ ᱞᱮᱠᱟ ᱨᱮᱜᱮ ᱤᱧ ᱫᱚ ᱱᱚᱣᱟ ᱤᱧᱟᱹᱜ ᱟᱸᱥ ᱠᱩᱠᱢᱩ ᱫᱚᱧ ᱢᱮᱴᱟᱣ ᱜᱮᱭᱟ᱾ ᱠᱩᱲᱤᱧ ᱯᱚᱴᱟᱣ ᱠᱚᱣᱟ, ᱱᱟᱣᱟ ᱱᱟᱣᱟ ᱠᱩᱲᱤ᱾ ᱮᱨᱟ ᱡᱩᱫᱤ ᱵᱟᱭ ᱜᱟᱱᱚᱜᱼᱟᱭ, ᱱᱤᱦᱟᱹᱛᱤ ᱠᱩᱲᱤ ᱯᱚᱴᱟᱣ ᱢᱟ ᱞᱟᱹᱠᱛᱤ ᱠᱟᱱ ᱜᱮᱭᱟ᱾ ᱦᱟᱯᱮ, ᱢᱤᱫᱴᱟᱝ ᱜᱟᱱ ᱪᱚᱨᱚᱠ ᱧᱚᱜ ᱠᱩᱲᱤ ᱧᱮᱞ ᱠᱟᱛᱮ ᱯᱩᱨᱟᱹ ᱰᱟᱺᱜᱩᱣᱟᱹ ᱠᱚᱲᱟᱧ ᱞᱟᱹᱭᱩᱜ ᱛᱮ ᱯᱚᱴᱟᱣᱮᱭᱟᱹᱧ᱾ ᱜᱟᱯᱟ ᱠᱷᱚᱱ ᱜᱮ ᱱᱚᱣᱟ ᱢᱤᱥᱚᱱ ᱫᱚ ᱯᱩᱨᱟᱹᱧ ᱥᱴᱟᱨᱴ ᱩᱛᱟᱹᱨᱟ᱾ ᱴᱷᱤᱠ᱾ ᱱᱩᱠᱩᱣᱟᱜ ᱜᱮ ᱡᱤᱵᱚᱱ ᱫᱚ, ᱱᱩᱠᱩᱣᱟᱜ ᱜᱮ ᱡᱤᱵᱚᱱ ᱫᱚ᱾ ᱤᱧᱟᱹᱜ ᱫᱚ ᱯᱩᱨᱟᱹ ᱵᱮᱠᱟᱨ ᱡᱤᱵᱚᱱ, ᱪᱮᱫ ᱤᱧ ᱞᱟᱹᱭᱟ᱾ ᱰᱟᱺᱜᱩᱣᱟᱹ ᱛᱮᱜᱮ ᱦᱚᱲ ᱠᱷᱟᱱ ᱫᱚ ᱡᱚᱲᱟ ᱡᱚᱲᱟ, ᱟᱨ ᱤᱧ ᱠᱷᱟᱱ ᱫᱚ ᱮᱠᱷᱮᱱ ᱡᱷᱚᱲᱟ᱾ ᱧᱮᱞ ᱢᱮᱥᱮ, ᱱᱩᱠᱩ ᱠᱷᱟᱱ ᱫᱚ ᱡᱚᱯᱚᱨ ᱡᱚᱞᱮ, ᱟᱨ ᱤᱧ ᱠᱷᱟᱱ ᱫᱚ ᱮᱠᱷᱮᱱ ᱠᱷᱚᱞᱮ᱾ ᱪᱮᱫ ᱮᱢ ᱞᱟᱹᱭᱟ, ᱪᱮᱫ ᱮᱢ ᱞᱟᱹᱭᱟ ᱢᱟᱥᱮ? ᱤᱧᱟᱹᱜ ᱡᱤᱵᱚᱱ ᱫᱚ ᱵᱟᱯᱞᱟ ᱠᱟᱛᱮᱫ ᱦᱚᱸ ᱯᱩᱨᱟᱹ ᱠᱷᱚᱭᱟ ᱠᱷᱚᱭᱟ᱾ ᱮᱭᱟ, ᱭᱟ, ᱩᱱᱤ ᱠᱩᱲᱤ ᱢᱟ ᱮᱠᱞᱟ ᱜᱮ ᱚᱸᱰᱮ ᱛᱤᱸᱜᱩ ᱟᱠᱟᱱᱟᱭ᱾ ᱦᱟᱯᱮ, ᱱᱚᱣᱟ ᱥᱩᱡᱳᱜᱽ ᱨᱮᱜᱮ ᱢᱤᱫᱴᱟᱝ ᱪᱟᱱᱚᱥ ᱤᱧ ᱢᱟᱨᱟᱣ ᱩᱛᱟᱹᱨᱟ᱾ ᱦᱟᱯᱮᱧ ᱪᱟᱞᱟᱣ ᱞᱮᱱ ᱜᱮ, ᱯᱚᱴᱟᱣ ᱩᱛᱟᱹᱨᱮᱭᱟᱹᱧ᱾ ᱪᱟᱞᱟᱣ ᱵᱩᱰᱷᱤ, ᱮᱠᱞᱟ ᱜᱮᱢ ᱛᱤᱸᱜᱩ ᱟᱠᱟᱱ ᱫᱚ? ᱦᱳᱭ, ᱮᱠᱞᱟ ᱜᱤᱧ ᱛᱤᱸᱜᱩ ᱟᱠᱟᱱᱟ, ᱦᱳᱭ᱾ ᱮᱠᱞᱟ ᱜᱮ ᱵᱟ? ᱟᱫᱚ ᱜᱚᱲᱚᱧ ᱞᱟᱹᱜᱤᱫ᱾ ᱜᱚᱲᱚ ᱫᱚ ᱵᱟᱝᱟ, ᱚᱠᱟ ᱥᱮᱫ ᱮᱢ ᱥᱮᱱᱚᱜ ᱠᱟᱱᱟ ᱦᱩᱱᱟᱹᱝ ᱤᱧ ᱤᱫᱤ ᱛᱟᱨᱟ ᱠᱮᱢᱟ᱾ ᱤᱫᱤᱭᱤᱧᱟᱢ? ᱦᱳᱭ, ᱢᱚᱴᱚᱨ ᱥᱟᱭᱠᱮᱞ ᱦᱮᱱᱟᱜ ᱛᱤᱧᱟᱹ᱾ ᱵᱟᱝ, ᱟᱹᱞᱤᱧ ᱫᱚ ᱚᱱᱛᱮ ᱢᱤᱫ ᱦᱚᱲᱮ ᱪᱟᱞᱟᱣ ᱟᱠᱟᱱᱟ, ᱦᱮᱡ ᱞᱮᱱᱠᱷᱟᱱ ᱜᱮ ᱱᱟᱦᱟᱜ ᱞᱤᱧ ᱪᱟᱞᱟᱜᱼᱟ᱾ ᱚᱱᱛᱮ ᱢᱤᱫ ᱦᱚᱲᱮ ᱪᱟᱞᱟᱣ ᱟᱠᱟᱱᱟ? ᱦᱳᱭ᱾ ᱚ ᱦᱚ, ᱩᱱᱤ ᱡᱮ ᱟᱢ ᱥᱟᱞᱟᱜ ᱦᱮᱡ ᱮᱱ ᱫᱚᱭ ᱵᱟ? ᱦᱳᱭ, ᱦᱳᱭ, ᱩᱱᱤ ᱜᱮ, ᱦᱮᱸ? ᱩᱱᱤ ᱩᱛᱟᱹᱨ ᱜᱮ᱾ ᱟᱪᱪᱷᱟ, ᱩᱱᱤ ᱥᱟᱞᱟᱜ ᱥᱟᱹᱜᱟᱹᱭ ᱫᱚ ᱚᱠᱟ ᱞᱮᱠᱟ? ᱥᱟᱹᱜᱟᱹᱭ ᱫᱚ ᱱᱚᱝᱠᱟ ᱜᱮ᱾ ᱱᱚᱝᱠᱟ ᱜᱮ ᱢᱮᱱ ᱫᱚ ᱵᱮᱥ ᱥᱟᱹᱜᱟᱹᱭ ᱥᱮ ᱵᱟᱹᱲᱤᱡ ᱥᱟᱹᱜᱟᱹᱭ? ᱱᱚᱝᱠᱟ ᱜᱮ, ᱵᱮᱥ ᱥᱟᱹᱜᱟᱹᱭ ᱜᱮ᱾ ᱵᱮᱥ ᱥᱟᱹᱜᱟᱹᱭ ᱜᱮ ᱵᱟ? ᱦᱳᱭ᱾ ᱦᱚᱸ, ᱱᱟᱯᱟᱭ ᱠᱟᱛᱷᱟ ᱜᱮ᱾ ᱵᱮᱥ, ᱢᱤᱫᱴᱟᱝ ᱠᱟᱛᱷᱟᱧ ᱞᱟᱹᱭᱮᱜᱼᱟ ᱩᱱᱤ ᱠᱚᱲᱟ ᱵᱤᱥᱚᱭ, ᱦᱮᱸ? ᱠᱷᱟᱨᱟᱯ ᱟᱞᱚᱢ ᱢᱚᱱᱮᱭᱟ᱾ ᱦᱳᱭ, ᱢᱟ ᱞᱟᱹᱭ ᱢᱮ, ᱦᱮᱸ? ᱞᱟᱹᱭ ᱢᱮ᱾ ᱵᱟᱨᱭᱟ ᱵᱟᱨᱭᱟᱭ ᱵᱟᱯᱞᱟ ᱟᱠᱟᱱᱟ᱾ ᱵᱟᱨᱭᱟ ᱵᱟᱨᱭᱟ ᱵᱟᱯᱞᱟ? ᱵᱟᱨᱭᱟᱭ ᱵᱟᱯᱞᱟ ᱟᱠᱟᱱᱟ᱾ ᱤᱧ ᱵᱟᱹᱧ ᱵᱟᱰᱟᱭ ᱛᱟᱦᱮᱸᱜᱼᱟ᱾ ᱦᱳᱭ᱾ ᱢᱤᱫ ᱫᱤᱱ ᱯᱮᱲᱟ ᱦᱤᱨᱤ ᱟᱠᱚ ᱚᱲᱟᱜ ᱥᱩᱨ ᱨᱮᱜᱤᱧ ᱪᱟᱞᱟᱣᱟ᱾ ᱦᱳᱭ᱾ ᱚᱸᱰᱮᱧ ᱧᱮᱞᱮ ᱠᱟᱱᱟ ᱡᱚᱠᱷᱚᱱ ᱵᱟᱨᱭᱟᱭ ᱵᱟᱯᱞᱟ ᱟᱠᱟᱱᱟ, ᱢᱤᱫᱴᱟᱝ ᱛᱟᱭ ᱜᱤᱫᱽᱨᱟᱹ᱾ ᱵᱟᱨᱭᱟ ᱮᱸᱜᱟᱛ ᱨᱮᱱ ᱢᱤᱫᱴᱟᱝ ᱜᱤᱫᱽᱨᱟᱹ᱾ ᱵᱟᱨᱭᱟ ᱮᱸᱜᱟᱛ ᱨᱮᱱ ᱢᱤᱫᱴᱤᱡ ᱜᱤᱫᱽᱨᱟᱹ? ᱦᱳᱭ᱾ ᱚᱱᱟ ᱫᱚ ᱪᱮᱫ ᱞᱮᱠᱟ ᱨᱮ ᱦᱩᱭᱩᱜᱼᱟ? ᱵᱟᱨᱭᱟ ᱮᱸᱜᱟᱛ ᱨᱮᱱ ᱢᱮᱱ ᱫᱚ ᱢᱤᱫᱴᱟᱝ ᱤᱡ ᱟᱫᱷᱟ ᱟᱨ ᱢᱤᱫᱴᱟᱝ ᱤᱡ ᱟᱫᱷᱟ, ᱟᱫᱚ ᱡᱩᱲᱟᱹᱭ ᱞᱮᱠᱷᱟᱱ ᱢᱟ ᱢᱤᱫᱴᱟᱝ ᱮ ᱦᱩᱭᱱᱟ᱾ ᱵᱩᱡᱷᱟᱹᱣ ᱧᱟᱢ ᱠᱮᱜ ᱟᱢ ᱥᱮ? ᱠᱟᱹᱴᱤᱡ ᱚᱡᱚᱵ ᱤᱧ ᱵᱩᱡᱷᱟᱹᱣᱮᱫᱼᱟ᱾ ᱚᱡᱚᱵ? ᱚᱱᱟ ᱠᱚᱫᱚ ᱵᱟᱫ ᱠᱟᱜ ᱢᱮᱥᱮ, ᱟᱢ ᱱᱤᱱᱟᱹᱜ ᱴᱷᱤᱠᱟᱹᱭ ᱢᱮ, ᱵᱟᱨᱭᱟ ᱮᱸᱜᱟᱛ ᱨᱮᱱ ᱢᱤᱫᱴᱟᱝ ᱜᱤᱫᱽᱨᱟᱹ, ᱦᱮᱸ ᱥᱮ? ᱟᱨ ᱱᱩᱭ ᱡᱮ ᱠᱚᱲᱟᱴᱟ, ᱵᱩᱡᱷᱟᱹᱣ? ᱦᱳᱭ, ᱦᱳᱭ᱾ 420 ᱠᱚᱲᱟ ᱠᱟᱱᱟ᱾ 420 ᱠᱚᱲᱟ? 420, 520, 620᱾ ᱵᱟ, ᱵᱟ᱾ ᱡᱷᱚᱛᱚ ᱵᱤᱥ ᱜᱮ ᱱᱩᱭ ᱴᱷᱮᱡ ᱫᱚ ᱢᱮᱥᱟ ᱟᱠᱟᱱᱟ᱾ ᱟᱭᱟᱝ ᱵᱤᱥ ᱠᱷᱚᱡ ᱦᱚᱸ ᱡᱟᱹᱥᱛᱤ ᱵᱤᱥ ᱜᱮ ᱛᱟᱭᱟ ᱱᱩᱭᱟᱜ ᱵᱤᱥ ᱫᱚ᱾ ᱱᱚᱝᱠᱟᱱ ᱵᱤᱥ ᱟᱢᱮ ᱵᱤᱥ ᱟᱢᱟᱭ ᱡᱮ ᱚᱱᱟ ᱵᱤᱥ ᱚᱠᱟᱨᱮ ᱪᱟᱞᱟᱜᱼᱟ, ᱚᱱᱟ ᱢᱩᱪᱟᱹᱫ ᱨᱮ ᱟᱢ ᱦᱚᱸᱢ ᱵᱤᱥ ᱪᱟᱵᱟᱜᱼᱟ᱾ ᱞᱟᱥᱴ ᱨᱮᱢ ᱜᱩᱡᱩᱜᱼᱟ ᱚᱱᱟ ᱵᱤᱥ ᱩᱭᱦᱟᱹᱨ ᱩᱭᱦᱟᱹᱨ ᱛᱮ᱾ ᱟᱹᱰᱤ ᱵᱚᱛᱚᱨᱟᱱ ᱦᱚᱲ ᱠᱟᱱᱟᱭ᱾ ᱟᱹᱰᱤ ᱡᱟᱞᱟ ᱠᱟᱛᱷᱟ ᱛᱚ᱾ ᱚᱱᱟ ᱠᱷᱟᱹᱛᱤᱨ ᱤᱧ ᱢᱮᱛᱟᱢ ᱠᱟᱱᱟ, ᱤᱧ ᱥᱟᱞᱟᱜ ᱥᱟᱹᱜᱟᱹᱭ ᱫᱚᱦᱚᱭ ᱢᱮ, ᱫᱮᱞᱟᱧ ᱤᱫᱤ ᱢᱮᱭᱟ ᱢᱚᱴᱚᱨ ᱜᱟᱹᱰᱤ ᱪᱮᱛᱟᱱ ᱛᱮ, ᱡᱟᱦᱟᱸ ᱥᱮᱱᱮᱢ ᱞᱟᱹᱭᱟ ᱚᱱᱛᱮ ᱜᱤᱧ ᱟᱥᱮᱱ ᱢᱮᱭᱟ᱾ ᱪᱮᱫᱟᱜ ᱥᱮ ᱤᱧ ᱫᱚ ᱰᱟᱺᱜᱩᱣᱟᱹ ᱠᱚᱲᱟ ᱠᱟᱹᱱᱟᱹᱧ᱾ ᱟᱢ ᱫᱚ ᱪᱮᱫ ᱵᱟᱹᱧ ᱴᱷᱤᱠᱟᱹᱭᱮᱫ ᱢᱮᱭᱟ? ᱡᱟᱞ ᱪᱟᱴᱟᱜ ᱡᱟᱹᱴᱤᱭᱟᱹ, ᱟᱢ ᱵᱟᱵᱟ ᱦᱚᱸ ᱧᱩᱛᱩᱢ ᱜᱷᱟᱹᱥᱤᱭᱟᱹ, ᱟᱹᱛᱩ ᱛᱟᱯᱮ ᱵᱷᱟᱹᱞᱤᱭᱟᱹ, ᱪᱮᱫ ᱞᱟᱹᱭ ᱜᱚᱫ ᱠᱮᱫ ᱫᱚ ᱰᱟᱺᱜᱩᱣᱟᱹ᱾ ᱢᱤᱫᱴᱤᱡ ᱛᱟᱢ ᱮᱨᱟ ᱢᱮᱱᱟᱭᱟ, 2 ᱥᱮᱨᱢᱟ ᱦᱩᱭᱱᱟ, ᱜᱤᱫᱽᱨᱟᱹ ᱯᱤᱫᱽᱨᱟᱹ ᱵᱟᱹᱪᱩᱜ ᱠᱚ ᱛᱟᱢᱟ᱾ ᱱᱟᱰᱮ ᱪᱮᱫ ᱜᱟᱥ ᱛᱚᱜᱮᱢ ᱫᱟᱹᱲ ᱦᱮᱡ ᱠᱟᱱᱟ, ᱥᱟᱱᱰᱟᱢ ᱫᱮᱠᱷᱟᱜ ᱠᱟᱱᱟ ᱵᱟ? ᱦᱟᱯᱮ, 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 ᱤᱧᱟᱹᱜ ᱠᱟᱛᱷᱟ ᱟᱸᱡᱚᱢ ᱢᱮ, ᱦᱟᱯᱮ᱾ ᱟᱢ ᱫᱚᱢ ᱵᱩᱰᱷᱤ ᱪᱟᱵᱟ ᱟᱠᱟᱱᱟ, ᱦᱮᱸ? ᱦᱮᱸ᱾ ᱤᱧ ᱫᱩᱧ ᱠᱚᱲᱟ ᱜᱮᱭᱟ᱾ ᱟᱢ ᱵᱩᱰᱷᱤ ᱥᱟᱞᱟᱜ ᱤᱧ ᱠᱚᱲᱟ ᱡᱩᱰᱤ ᱵᱟᱝ ᱜᱟᱱᱚᱜᱼᱟ, ᱤᱧ ᱫᱚ ᱵᱟᱹᱧ ᱤᱫᱤ ᱫᱟᱲᱮᱭᱟᱢᱟ᱾ ᱦᱮᱸ, ᱵᱟᱹᱵᱩ᱾ ᱦᱮᱸ? ᱦᱮᱸ, ᱵᱩᱰᱷᱤ ᱢᱟᱭ ᱵᱩᱰᱷᱤ ᱪᱟᱵᱟ ᱟᱠᱟᱱᱟ, ᱡᱩᱣᱟᱹᱱ ᱫᱚ ᱵᱟᱝ ᱪᱟᱞᱟᱣ ᱟᱠᱟᱱ ᱛᱤᱧᱟᱹ᱾ ᱡᱩᱣᱟᱹᱱ ᱫᱚ ᱵᱟᱝ ᱪᱟᱞᱟᱣ ᱟᱠᱟᱱ ᱛᱟᱢᱟ? ᱵᱟᱝᱟ, ᱯᱚᱴᱟᱜ ᱜᱮᱭᱟᱞᱟᱝ᱾ ᱯᱚᱴᱟᱜ ᱜᱮᱭᱟᱞᱟᱝ᱾ ᱮ ᱵᱩᱰᱷᱤ ᱟᱭᱳ, ᱟᱲᱟᱜ ᱤᱧ ᱢᱮ᱾ ᱵᱟᱢ ᱡᱚᱲᱚᱜᱼᱟ ᱤᱧ ᱥᱟᱞᱟᱜ ᱫᱚ᱾ ᱟᱢ ᱚᱠᱟᱨᱮ 50 ᱵᱚᱨᱥᱚᱢ ᱦᱩᱭᱩᱜ ᱠᱟᱱᱟ, ᱤᱧ ᱚᱠᱟᱨᱮ 20 ᱵᱚᱨᱥᱚ, ᱵᱟᱝ ᱜᱟᱱᱚᱜᱼᱟ᱾ ᱦᱮᱸ? ᱟᱹᱰᱤ ᱪᱮᱦᱨᱟ ᱞᱟᱝ ᱧᱮᱞᱚᱜ ᱠᱟᱱ ᱫᱚ, ᱧᱮᱞᱮᱫ ᱞᱟᱝᱟ ᱥᱮ ᱡᱚᱵᱚᱨ ᱡᱚᱞᱮ᱾ ᱟᱢ ᱫᱚ ᱪᱮᱫᱟᱜ ᱩᱱᱟᱹᱜ ᱫᱚᱢ ᱠᱩᱥᱤᱭᱟᱹᱧ ᱠᱟᱱᱟ? ᱤᱧ ᱫᱚ ᱫᱚᱢᱮᱧ ᱠᱩᱥᱤᱭᱟᱢ ᱠᱟᱱᱟ, ᱚᱱᱟ ᱜᱳᱞ ᱠᱷᱟᱹᱛᱤᱨ᱾ ᱚᱱᱟ ᱜᱳᱞ ᱠᱷᱟᱹᱛᱤᱨ ᱵᱟ? ᱦᱳᱭ, ᱜᱳᱞ᱾ ᱜᱳᱞ ᱢᱟ ᱥᱩᱭᱩᱲ ᱥᱩᱭᱩᱲ, ᱜᱟᱢᱪᱷᱟ ᱫᱟᱜᱟᱨ ᱫᱟᱜᱟᱨ ᱵᱟ? ᱦᱳᱭ᱾ ᱚᱱᱟ ᱠᱷᱟᱹᱛᱤᱨ᱾ ᱦᱳᱭ᱾ ᱤᱱ ᱦᱤᱞᱳᱜ ᱤᱧᱤᱧ ᱞᱟᱹᱭᱮᱜᱼᱟ, ᱪᱮᱫ ᱪᱚᱢ ᱵᱟᱹᱜᱤᱭᱟᱫᱤᱧᱟ᱾ ᱟᱢ ᱫᱚ ᱤᱱ ᱦᱤᱞᱳᱜ ᱠᱷᱚᱱᱮᱢ ᱪᱟᱹᱨᱤᱛ ᱵᱟᱲᱟᱧ ᱠᱟᱱᱟ, ᱟᱨ ᱛᱤᱥᱚᱜ ᱮ ᱩᱰᱩᱠᱚᱜᱼᱟᱭ ᱱᱩᱭ ᱦᱚᱲ? ᱤᱡ ᱡᱚᱝ ᱡᱚᱨᱮ ᱡᱚᱝ ᱜᱚᱴᱟᱧ ᱜᱚᱲᱚ ᱜᱚᱴᱟᱢ ᱠᱚᱭᱚᱜ ᱵᱟᱲᱟᱧ ᱠᱟᱱᱟ ᱵᱟ? ᱟᱨ ᱧᱤᱫᱟᱹ ᱦᱚᱧ ᱜᱚᱲᱚᱣᱟᱢ ᱜᱮᱭᱟ᱾ ᱜᱚᱲᱚᱣᱟᱹᱧᱟᱢ? ᱤᱫᱤᱧ ᱢᱮᱥᱮ᱾ ᱦᱮᱸ ᱵᱟᱹᱵᱩ᱾ ᱪᱮᱫ ᱤᱧ ᱪᱤᱠᱟᱹᱭᱟ? ᱫᱮᱞᱟ, ᱫᱮᱞᱟ, ᱫᱮᱞᱟ᱾ ᱤᱠᱟᱹᱧ ᱠᱷᱚᱡᱚᱜᱼᱟ, ᱤᱠᱟᱹᱧ ᱠᱷᱚᱡᱚᱜᱼᱟ, ᱟᱞᱚᱢ ᱦᱚᱨᱚᱵᱚᱨᱚᱧᱟ, ᱦᱳᱭ᱾ ᱤᱧ ᱫᱚ ᱟᱲᱟᱜ ᱤᱧ ᱢᱮ᱾ ᱵᱟᱝᱟ, ᱤᱧ ᱫᱚ ᱟᱲᱟᱜ ᱤᱧ ᱢᱮ᱾ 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 ᱵᱟᱝ ᱤᱫᱤ ᱢᱮ ᱛᱚ, ᱵᱟᱝ ᱤᱫᱤ ᱢᱮ ᱛᱚ᱾ ᱟᱹᱛᱩ ᱦᱚᱲᱤᱧ ᱦᱚᱦᱚ ᱟᱠᱚᱣᱟ᱾ ᱟᱹᱛᱩ ᱦᱚᱲᱤᱧ ᱦᱚᱦᱚ ᱟᱠᱚᱣᱟ᱾ ᱞᱟᱹᱭ ᱢᱮ᱾ ᱵᱟᱝ᱾ ᱮ ᱢᱟᱹᱭ, ᱫᱟᱹᱲ ᱢᱮᱥᱮ, ᱫᱟᱹᱲ ᱢᱮ᱾ ᱮ ᱵᱟᱹᱵᱩ, ᱫᱟᱹᱲ ᱢᱮᱥᱮ, ᱫᱟᱹᱲ ᱢᱮ᱾ ᱦᱮᱡ ᱞᱮᱱ ᱵᱤᱱ ᱥᱮ, ᱦᱮᱡ ᱞᱮᱱ ᱵᱤᱱ᱾ ᱟᱞᱚᱢ᱾ ᱦᱟᱯᱮ, ᱟᱢ ᱫᱚ᱾ ᱚᱠᱚᱭ ᱠᱚᱢ ᱦᱚᱦᱚ ᱟᱠᱚ ᱠᱟᱱᱟ? ᱤᱧ ᱫᱚ ᱫᱮᱞᱟ ᱥᱮ, ᱫᱮᱞᱟ ᱥᱮ, ᱫᱟᱹᱲ ᱵᱤᱱ ᱥᱮ᱾ ᱵᱟᱹᱧ ᱟᱲᱟᱜ ᱢᱮᱭᱟ, ᱟᱢ ᱫᱚ ᱛᱮᱦᱮᱧ ᱤᱫᱤ ᱛᱮᱜᱮ ᱦᱩᱭᱟᱢᱟ, ᱤᱧ ᱫᱚ ᱟᱲᱟᱜ ᱤᱧ ᱢᱮ, ᱤᱧ ᱫᱚ᱾ ᱵᱟᱝ, ᱵᱟᱝ, ᱫᱮᱞᱟ, ᱫᱮᱞᱟ, ᱫᱮᱞᱟ᱾ ᱚᱠᱟ ᱡᱟᱞᱟ ᱨᱤᱧ ᱯᱟᱲᱟᱣᱮᱱᱟ? ᱪᱮᱫ ᱵᱤᱱ ᱪᱤᱠᱟᱹᱜ ᱠᱟᱱᱟ ᱱᱚᱰᱮ? ᱥᱮᱴᱮᱨ ᱮᱱᱟ ᱵᱤᱱ? ᱪᱮᱫ ᱵᱤᱱ ᱪᱤᱠᱟᱹᱜ ᱠᱟᱱᱟ? ᱧᱮᱞᱮ ᱢᱮᱥᱮ, ᱧᱮᱞᱮ ᱢᱮᱥᱮ᱾ ᱪᱮᱫ ᱤᱧ ᱪᱤᱠᱟᱹᱭᱟ? ᱤᱧ ᱪᱮᱫ ᱦᱚᱸ ᱵᱟᱹᱧ ᱧᱮᱞ ᱧᱟᱢ ᱫᱟᱲᱮᱭᱟᱜ ᱠᱟᱱᱟ᱾ ᱤᱧᱟᱹᱜ ᱦᱚᱨ ᱜᱚᱴᱟ ᱵᱚᱸᱫᱽ ᱪᱟᱵᱟᱭᱮᱱᱟ᱾ ᱱᱩᱜᱼᱩ ᱱᱩᱭ, ᱱᱩᱭ ᱧᱮᱞᱮ ᱵᱤᱱ, ᱱᱩᱭ ᱵᱩᱰᱷᱤ ᱪᱟᱵᱟ ᱟᱠᱟᱱᱟᱭ᱾ ᱱᱩᱭᱮ ᱞᱟᱹᱭᱮᱜᱼᱟᱭ ᱟᱢ ᱴᱷᱮᱱᱤᱧ ᱡᱟᱶᱟᱭᱚᱜᱼᱟ, ᱪᱤᱠᱟᱹᱛᱮ ᱜᱟᱱᱚᱜᱼᱟ? ᱮ ᱫᱟᱹᱭ ᱵᱩᱰᱷᱤ, ᱪᱮᱫ ᱪᱤᱠᱟᱹ ᱟᱠᱟᱱᱟ ᱢᱟᱥᱮ? ᱪᱮᱫ ᱚᱱᱠᱟ ᱜᱟᱨᱟ ᱜᱟᱨᱟᱢ ᱦᱩ ᱠᱮᱜᱼᱟ? ᱮ ᱵᱟᱹᱵᱩ, ᱟᱸᱡᱚᱢ ᱵᱤᱱ, ᱱᱩᱭ ᱠᱚᱲᱟ ᱜᱤᱫᱽᱨᱟᱹ ᱢᱟ ᱤᱧᱟᱹᱜ ᱤᱡᱽᱡᱚᱛ ᱮ ᱦᱟᱛᱟᱣ ᱪᱟᱵᱟ ᱠᱮᱫᱟ᱾ ᱱᱤᱛᱚᱜ ᱫᱚ ᱵᱟᱭ ᱤᱫᱤᱧᱟ, ᱠᱚᱲᱟᱭ ᱞᱟᱹᱭᱮᱜᱼᱟ᱾ ᱵᱟᱭ ᱵᱟᱹᱦᱩᱧᱟ᱾ ᱦᱮᱭ! ᱭᱟ ᱢᱮ ᱫᱚᱥᱚ᱾ ᱵᱩᱰᱷᱤ ᱡᱚᱱᱚᱢ ᱨᱮ ᱤᱡᱽᱡᱚᱛ ᱮ ᱦᱟᱛᱟᱣ ᱪᱟᱵᱟ ᱠᱮᱫ ᱛᱤᱧ ᱫᱚ᱾ ᱱᱩᱭ ᱵᱩᱰᱷᱤ ᱴᱷᱮᱱ ᱫᱚ ᱪᱮᱫ ᱫᱩᱞᱟᱹᱲᱮᱢ ᱧᱟᱢ ᱠᱮᱫᱟ ᱡᱮ ᱤᱡᱽᱡᱚᱛ ᱥᱟᱞᱟᱜ ᱮᱢ ᱠᱷᱮᱞ ᱠᱮᱭᱟ? ᱮᱲᱮ ᱠᱟᱛᱷᱟ᱾ ᱱᱩᱭ ᱵᱩᱰᱷᱤ ᱫᱚ ᱡᱷᱚᱛᱚ ᱮᱲᱮ ᱠᱟᱛᱷᱟᱭ ᱞᱟᱹᱭᱟ᱾ ᱤᱧ ᱫᱚ ᱪᱮᱫ ᱤᱡᱽᱡᱚᱛ ᱢᱚᱦᱚᱛ ᱵᱟᱹᱧ ᱦᱟᱛᱟᱣ ᱠᱟᱜᱼᱟ᱾ ᱮᱢ ᱞᱟᱹᱭ ᱠᱮᱜᱼᱟ ᱮᱲᱮ ᱠᱟᱛᱷᱟ᱾ ᱮᱲᱮ ᱠᱟᱛᱷᱟ᱾ ᱮᱲᱮ ᱠᱟᱛᱷᱟ᱾ ᱭᱟ, ᱱᱩᱭ ᱵᱩᱰᱷᱤ ᱮᱲᱮ ᱨᱚᱲᱟᱭ᱾ ᱵᱩᱰᱷᱤ ᱟᱫᱚ ᱨᱟᱜ ᱟᱛᱮ, ᱨᱟᱜ ᱟᱛᱮ ᱞᱟᱹᱭ ᱢᱮ ᱪᱮᱫ ᱱᱚᱝᱠᱟᱱ ᱠᱩᱲᱤ ᱫᱚ ᱮᱲᱮ ᱠᱚ ᱨᱚᱲᱟ, ᱢᱮᱱᱠᱷᱟᱱ ᱱᱚᱝᱠᱟᱱ ᱵᱩᱰᱷᱤ ᱦᱚᱸ ᱮᱲᱮ ᱠᱚ ᱨᱚᱲᱟ᱾ ᱤᱡᱽᱡᱚᱛ ᱫᱚ ᱚᱠᱟ ᱞᱮᱠᱟᱱᱟᱜ ᱵᱟᱹᱧ ᱧᱮᱞ ᱠᱟᱜᱼᱟ, ᱟᱨ ᱩᱱᱤ ᱫᱚ ᱮᱲᱮ ᱠᱟᱛᱷᱟᱭ ᱞᱟᱹᱭᱟ᱾ ᱩᱱᱤ ᱫᱚ, ᱦᱮᱸ, ᱤᱧᱟᱹᱜ ᱜᱚᱞ ᱟᱸᱡᱚᱢ ᱛᱮ ᱟᱨ ᱚᱱᱟ ᱜᱟᱢᱪᱷᱟ ᱫᱟᱜᱟᱨ ᱫᱟᱜᱟᱨ ᱧᱮᱞ ᱛᱮ ᱤᱧ ᱴᱷᱮᱡ ᱡᱟᱶᱟᱭᱚᱜ ᱥᱟᱱᱟᱭᱮ ᱠᱟᱱᱟ᱾ ᱵᱩᱡᱷᱟᱹᱣ ᱠᱮᱜ ᱟᱹᱧ, ᱵᱩᱡᱷᱟᱹᱣ ᱠᱮᱜ ᱟᱹᱧ᱾ ᱦᱮᱸ᱾ ᱟᱢᱟᱜ ᱚᱱᱟ ᱜᱚᱞᱢᱟ ᱥᱤᱲ ᱥᱤᱲ ᱜᱟᱢᱪᱷᱟ ᱫᱟᱜᱟᱨ ᱫᱟᱜᱟᱨ ᱠᱷᱟᱹᱛᱤᱨ ᱩᱱᱤ ᱥᱟᱞᱟᱜ ᱫᱚ ᱟᱢ ᱫᱚ ᱥᱟᱹᱜᱟᱹᱭᱮᱢ ᱡᱚᱲᱟᱣ ᱟᱠᱟᱫᱼᱟ᱾ ᱦᱳᱭ, ᱟᱨ ᱱᱤᱛᱚᱜ ᱫᱚ ᱵᱟᱢ ᱤᱫᱤᱭᱮ ᱠᱟᱱᱟ᱾ ᱦᱮᱛᱮᱭᱟ, ᱡᱚᱠᱷᱚᱱ ᱟᱢ ᱤᱡᱽᱡᱚᱛᱮᱢ ᱦᱟᱛᱟᱣ ᱠᱮᱭᱟ, ᱩᱱ ᱡᱚᱠᱷᱚᱱ ᱢᱟ ᱛᱮᱭᱟ ᱵᱟᱢ ᱪᱤᱱᱛᱟ ᱠᱮᱭᱟ, ᱦᱮᱸ? ᱵᱟᱹᱧ ᱪᱤᱱᱛᱟ ᱞᱮᱜᱼᱟ, ᱱᱩᱭ ᱵᱩᱲᱦᱤ ᱠᱟᱱᱟᱭ ᱟᱪᱪᱷᱟ, ᱟᱢ ᱤᱡᱽᱡᱚᱛ ᱚᱠᱟ ᱞᱮᱠᱟᱱᱟᱜ ᱵᱟᱢ ᱧᱮᱞ ᱟᱠᱟᱫᱟ? ᱵᱟᱹᱧ ᱧᱮᱞ ᱠᱟᱜᱼᱟ, ᱵᱟᱹᱧ ᱦᱟᱛᱟᱣ ᱠᱟᱜᱼᱟ, ᱚᱠᱟᱨᱮ ᱧᱟᱢᱚᱜᱼᱟ ᱚᱱᱟ ᱦᱚᱸ ᱵᱟᱹᱧ ᱵᱟᱲᱟᱭᱟ, ᱤᱠᱟᱹ ᱠᱟᱹᱧ ᱯᱮ, ᱤᱧ ᱫᱚ ᱵᱟᱹᱧ ᱵᱟᱲᱟᱭᱟ᱾ ᱵᱟᱢ ᱧᱮᱞ ᱛᱟᱨᱟᱭ ᱢᱮ, ᱟᱨ ᱚᱠᱟ ᱞᱮᱠᱟᱱᱟᱜ ᱚᱱᱟ ᱦᱚᱸᱢ ᱴᱷᱤᱠᱟᱹᱭᱟ᱾ ᱦᱮᱸ᱾ ᱦᱟᱯᱮ, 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 ᱤᱧ ᱟᱞᱚᱵᱤᱱ, ᱟᱭᱳ, ᱦᱟᱯᱮ, ᱤᱡᱽᱡᱚᱛ ᱟᱞᱚᱵᱤᱱ ᱤᱢᱟᱹᱧᱟ, ᱤᱡᱽᱡᱚᱛ, ᱟᱹᱰᱤ ᱜᱟᱱ ᱵᱤᱱ ᱮᱢᱟᱫᱤᱧᱟ ᱤᱡᱽᱡᱚᱛ᱾ ᱟᱫᱚ ᱟᱞᱚᱵᱤᱱ ᱤᱢᱟᱹᱧᱟ ᱤᱡᱽᱡᱚᱛ᱾ ᱟᱢ ᱞᱟᱹᱭ ᱢᱮ, ᱱᱩᱭ ᱟᱞᱮᱭᱤᱡ ᱫᱟᱹᱭ ᱵᱩᱰᱷᱤᱢ ᱤᱫᱤᱭᱮᱭᱟ ᱥᱮ ᱵᱟᱝᱟ? ᱟᱢ ᱞᱟᱹᱭ ᱢᱮ ᱞᱚᱜᱚᱱ, ᱤᱫᱤᱭᱮᱭᱟᱢ ᱥᱮ ᱵᱟᱝᱟ? ᱤᱫᱤ᱾ ᱦᱳᱭ᱾ ᱞᱟᱹᱭ ᱢᱮ ᱞᱚᱜᱚᱱ᱾ ᱤᱫᱤ ᱛᱮ ᱦᱩᱭᱩᱜᱼᱟ᱾ ᱤᱫᱤ ᱛᱮ ᱦᱩᱭᱩᱜᱼᱟ, ᱟᱨ ᱵᱟᱝᱠᱷᱟᱱ ᱱᱤᱛᱚᱜ ᱜᱮ ᱱᱚᱣᱟ ᱤᱭᱟᱹᱢ ᱧᱮᱞᱮᱜᱼᱟ? ᱟᱸᱡᱚᱢ ᱵᱤᱱ, ᱟᱸᱡᱚᱢ ᱵᱤᱱ᱾ ᱟᱨᱮ ᱚᱡᱟ ᱨᱮ᱾ ᱦᱟᱯᱮ, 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 ᱦᱟᱯᱮ᱾ ᱟᱞᱮ ᱚᱲᱟᱜ ᱨᱮ ᱵᱟᱹᱴᱤ ᱜᱟᱥᱟᱣ ᱦᱚᱲ ᱠᱚᱢᱟ ᱠᱚ ᱯᱮᱨᱮᱡ ᱟᱠᱟᱱᱟ, ᱦᱮᱸ? ᱦᱮᱸ᱾ ᱨᱟᱪᱟ ᱡᱚᱜ ᱦᱚᱲ ᱦᱚᱸ ᱦᱮᱱᱟᱜ ᱠᱚᱣᱟ᱾ ᱦᱮᱸ᱾ ᱟᱫᱚ ᱜᱩᱨᱤᱡ ᱜᱤᱰᱤ ᱵᱟᱠᱷᱨᱟᱭ ᱪᱟᱞᱟᱜ ᱠᱷᱟᱱ ᱫᱚ᱾ ᱰᱟᱝᱨᱤ ᱜᱩᱨᱤᱡ ᱥᱮ ᱢᱟᱹᱱᱢᱤ ᱜᱩᱨᱤᱡ? ᱰᱟᱝᱨᱤ ᱜᱩᱨᱤᱡ᱾ ᱟᱪᱪᱷᱟ, ᱚᱱᱟ ᱥᱟᱞᱟᱜ ᱛᱮ ᱢᱟᱹᱱᱢᱤ ᱜᱩᱨᱤᱡ ᱦᱚᱸ ᱱᱟᱭ ᱜᱤᱰᱤ ᱠᱟᱜᱼᱟ᱾ ᱦᱳᱭ, ᱡᱩᱫᱤ ᱚᱱᱟ ᱠᱚ ᱡᱩᱫᱤ ᱨᱮᱵᱮᱱ ᱠᱷᱟᱱ᱾ ᱦᱮᱸ ᱢᱟᱹᱭ, ᱤᱧ ᱫᱚ ᱟᱡ ᱤᱧ ᱜᱤᱰᱤᱭᱮᱭᱟ᱾ ᱟᱡ ᱦᱚᱸᱢ ᱜᱤᱰᱤᱭᱟ? ᱟᱡ ᱦᱚᱸᱢ ᱜᱤᱰᱤᱭᱟ᱾ ᱟᱢ ᱦᱚᱸᱭ ᱜᱤᱰᱤ ᱢᱮᱭᱟ᱾ ᱚᱱᱟ ᱯᱟᱹᱴᱭᱟᱹ ᱪᱮᱛᱟᱱ ᱨᱮᱧ ᱜᱤᱰᱤᱭᱮᱭᱟ᱾ ᱯᱟᱹᱴᱭᱟᱹ ᱪᱮᱛᱟᱱ ᱨᱮ ᱜᱤᱰᱤ ᱢᱮᱭᱟ? ᱦᱳᱭ᱾ ᱢᱟᱱᱮ ᱫᱚ ᱟᱴᱮᱫ ᱴᱷᱤᱠ ᱠᱟᱛᱮ ᱚᱸᱰᱮ ᱟᱢ ᱫᱚ ᱜᱤᱛᱤᱡ ᱢᱮᱭᱟ, ᱚᱱᱟᱭ ᱢᱮᱱᱮᱜᱼᱟ᱾ ᱵᱟᱝᱟ, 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 ᱤᱧ ᱫᱚ ᱪᱟᱞᱟᱣ ᱦᱚᱪᱚᱧ ᱯᱮ᱾ ᱪᱟᱞᱟᱣ ᱠᱚᱫᱚ ᱵᱟᱝᱟ᱾ ᱵᱟᱝ, ᱵᱟᱝ, ᱵᱟᱝ᱾ ᱵᱟᱝᱟ, ᱵᱟᱝᱟ᱾ ᱡᱩᱫᱤᱢ ᱪᱟᱞᱟᱜᱼᱟ, ᱦᱮᱸ᱾ ᱫᱩᱥᱨᱟ ᱤᱡᱽᱡᱚᱛ ᱞᱤᱧ ᱫᱮᱠᱷᱟᱣᱟᱢᱟ᱾ ᱵᱟᱝᱟ, ᱵᱟᱝᱟ, ᱤᱡᱽᱡᱚᱛ ᱟᱞᱚᱵᱤᱱ ᱫᱮᱠᱷᱟᱣᱧᱟ, ᱵᱟᱹᱧ ᱥᱟᱢᱵᱲᱟᱣ᱾ ᱛᱚᱵᱮ ᱫᱚ ᱤᱫᱤᱭᱮᱢ᱾ ᱤᱫᱤ ᱦᱩᱭᱩᱜᱼᱟ᱾ ᱱᱩᱭ ᱵᱩᱲᱦᱤ ᱟᱢ ᱤᱫᱤᱭᱮᱢ ᱞᱟᱜᱟ᱾ ᱫᱩ, ᱫᱩ, ᱤᱧ ᱫᱚ ᱤᱫᱤᱭᱮᱢ ᱫᱩ᱾ ᱦᱟᱯᱮ, ᱤᱧ ᱫᱚ ᱢᱩᱪᱟᱹᱫ ᱨᱮ ᱱᱚᱜᱼᱚ ᱱᱩᱭ ᱰᱟᱺᱜᱩᱣᱟᱹ ᱵᱩᱰᱷᱤ ᱥᱟᱞᱟᱜ ᱯᱮ ᱥᱚᱝᱥᱟᱨ ᱦᱚᱪᱚᱭᱤᱧᱟ᱾ ᱟᱢ ᱤᱫᱤᱭᱮᱢ᱾ ᱤᱡᱽᱡᱚᱛ ᱮᱢ ᱦᱟᱛᱟᱣ ᱟᱠᱟᱫ ᱫᱚ᱾ ᱪᱮᱫᱟᱜ ᱚᱱᱟ ᱜᱚᱞ ᱠᱮᱜᱼᱤᱧ? ᱪᱮᱫᱟᱜ ᱜᱟᱢᱪᱷᱟ ᱫᱟᱜᱟᱨ ᱫᱟᱜᱟᱨᱤᱧ ᱚᱴᱟᱝ ᱠᱮᱜᱼᱟ? ᱚᱱᱟ ᱠᱷᱟᱹᱛᱤᱨ ᱛᱮᱦᱮᱧ ᱚᱱᱟ ᱜᱚᱞ ᱢᱟ ᱥᱩᱭᱩᱲ ᱥᱩᱭᱩᱲ ᱟᱨ ᱜᱟᱢᱪᱷᱟ ᱫᱟᱜᱟᱨ ᱫᱟᱜᱟᱨ ᱠᱷᱟᱹᱛᱤᱨ ᱱᱩᱜᱼᱩ ᱱᱩᱭ ᱵᱩᱰᱷᱤ ᱠᱩᱲᱤ ᱨᱤᱧ ᱡᱷᱟᱹᱞᱤᱭᱮᱱᱟ᱾ ᱪᱮᱫ ᱤᱧ ᱪᱤᱠᱟᱹᱭᱟ? ᱦᱟᱭ ᱨᱮ ᱵᱟᱪᱷᱟ ᱨᱮ ᱪᱚᱴ ᱪᱟᱸᱫᱚ ᱨᱮ᱾ ᱤᱫᱤ ᱢᱮ, ᱢᱮᱛᱟᱭ ᱵᱤᱱ ᱥᱮ ᱞᱚᱜᱚᱱ ᱧᱚᱜ ᱤᱫᱤᱧ ᱢᱮ᱾ ᱭᱟ ᱞᱟᱜᱮᱢ ᱤᱫᱤᱭᱮ ᱠᱟᱱᱟ ᱥᱮ ᱵᱟᱝᱟ? ᱦᱳᱭ, ᱤᱫᱤᱭᱮ ᱠᱟᱹᱱᱟᱹᱧ, ᱤᱫᱤᱭᱮ ᱠᱟᱹᱱᱟᱹᱧ᱾ ᱫᱩ ᱞᱟᱜᱮ ᱤᱫᱤᱭᱮᱢ ᱫᱚ᱾ ᱪᱮᱫ ᱤᱧ ᱪᱤᱠᱟᱹᱭᱟ ᱱᱟᱭ? ᱚᱲᱟᱜ ᱥᱮᱴᱮᱨᱚᱜ ᱛᱮᱜᱮ ᱜᱩᱡᱩᱜ ᱟᱭ ᱪᱮᱛᱟ ᱱᱩᱭ ᱫᱚ᱾ ᱵᱟᱠᱷᱟᱱ ᱵᱷᱟᱸᱰᱟᱱ ᱠᱚᱫᱚ ᱟᱢ ᱜᱮ ᱩᱢᱩᱜ ᱢᱮ ᱱᱟᱦᱟᱜ ᱫᱩ᱾ ᱚᱱᱟ ᱜᱮᱛᱚ ᱢᱩᱥᱠᱤᱞ ᱠᱟᱛᱷᱟ᱾